ᱮ ᱴᱮᱢᱚ᱾ ᱦᱮᱸ? ᱪᱮᱫ ᱟᱫ ᱟᱠᱟᱱ ᱛᱟᱢᱟ? ᱪᱮᱫ ᱟᱫ ᱟᱠᱟᱱ ᱛᱤᱧᱟ? ᱦᱳᱭ, ᱞᱟᱹᱭ ᱢᱮᱥᱮ, ᱞᱟᱹᱭ ᱢᱮ, ᱯᱟᱸᱡᱟ᱾ ᱮ ᱯᱩᱴᱠᱤ ᱦᱤᱞᱤ, ᱦᱟᱯᱮ, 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 ᱛᱷᱤᱨᱚᱜ ᱢᱮ᱾ ᱯᱟᱸᱡᱟ ᱫᱚ ᱟᱢ ᱫᱚ ᱵᱟᱹᱧ ᱵᱷᱮᱡᱟ ᱠᱟᱜ ᱢᱮᱭᱟ, ᱵᱩᱡᱷᱟᱹᱣ? ᱤᱧᱤᱧ ᱯᱟᱸᱡᱟᱭᱮᱜᱼᱟ, ᱪᱮᱫ ᱟᱫ ᱟᱠᱟᱱ ᱛᱤᱧᱟ ᱥᱮ ᱵᱟᱝ ᱟᱫ ᱟᱠᱟᱱ ᱛᱤᱧᱟ, ᱤᱧᱟᱹᱜ ᱵᱮᱯᱟᱨ ᱠᱟᱱᱟ᱾ ᱟᱢ ᱫᱚ ᱪᱮᱫ ᱠᱷᱟᱹᱛᱤᱨ ᱤᱧᱟᱹᱜ ᱛᱟᱭᱚᱢ ᱛᱟᱭᱚᱢ ᱛᱮᱫᱚᱢ ᱟᱹᱪᱩᱨᱚᱜ ᱠᱟᱱᱟ, ᱚᱱᱟ ᱢᱟᱲᱟᱝ ᱞᱟᱹᱭ ᱢᱮᱥᱮ᱾ ᱮ ᱴᱮᱢᱵᱚ᱾ ᱦᱮᱸ᱾ ᱦᱮᱸ, ᱤᱧ ᱫᱩᱧ ᱵᱟᱲᱟᱭᱟ ᱯᱟᱪᱮ ᱪᱮᱫ ᱠᱚ ᱟᱫ ᱟᱠᱟᱱ ᱛᱟᱢᱟ᱾ ᱦᱮᱸ᱾ ᱟᱫᱚ ᱢᱮᱥᱟ ᱧᱚᱜ ᱟᱛᱮ ᱞᱟᱝ ᱦᱟᱹᱴᱤᱧᱟ᱾ ᱵᱟᱯ ᱨᱮ᱾ ᱞᱟᱹᱭ ᱢᱮ, ᱞᱟᱹᱭ ᱢᱮ, ᱪᱮᱫ ᱠᱚ ᱟᱫ ᱟᱠᱟᱱᱟ? ᱯᱩᱴᱠᱤ ᱦᱤᱞᱤ ᱵᱷᱟᱹᱵᱤᱜᱼᱟ ᱯᱟᱞᱮ ᱯᱩᱭᱥᱟᱹ ᱠᱚ ᱛᱚᱯᱟ ᱟᱠᱟᱱ ᱛᱤᱧᱟ᱾ ᱮ ᱯᱩᱴᱠᱤ, ᱦᱮᱸ᱾ ᱦᱟᱯᱮ, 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 ᱦᱟᱯᱮ᱾ ᱟᱞᱚᱢ ᱩᱭᱩᱝ ᱵᱟᱲᱟᱭᱟ ᱦᱤᱞᱤ, ᱧᱮᱞ ᱢᱮ, ᱦᱮᱸ᱾ ᱦᱮᱸ᱾ ᱧᱮᱞ ᱢᱮ ᱯᱩᱴᱠᱤ ᱦᱤᱞᱤ, ᱦᱮᱸ᱾ ᱤᱧ ᱫᱚ ᱱᱚᱰᱮ ᱫᱚ ᱪᱮᱫ ᱦᱚᱸ ᱵᱟᱝ ᱟᱫ ᱟᱠᱟᱱ ᱛᱤᱧᱟ᱾ ᱪᱮᱫ ᱦᱚᱸ ᱵᱟᱝᱟ? ᱪᱮᱫ ᱦᱚᱸ ᱵᱟᱝᱟ᱾ ᱛᱚᱵᱮ ᱪᱮᱫ ᱮᱢ ᱩᱭᱩᱝᱮᱜᱼᱟ? ᱟᱵᱚ ᱠᱟᱠᱲᱟ᱾ ᱦᱮᱸ, ᱠᱟᱠᱲᱟ? ᱠᱟᱠᱲᱟ᱾ ᱪᱤᱠᱟᱹᱭᱮᱱ? ᱩᱱᱤ ᱠᱟᱠᱲᱟ ᱥᱟᱞᱟᱜ ᱟᱨ ᱢᱤᱫ ᱜᱷᱟᱹᱲᱤᱡ ᱢᱟᱲᱟᱝ ᱨᱮ ᱠᱷᱟᱹᱯᱟᱹᱨᱤ ᱠᱟᱛᱮ ᱤᱧ ᱦᱮᱡ ᱟᱠᱟᱱᱟ᱾ ᱠᱷᱟᱹᱯᱟᱹᱨᱤ? ᱟᱢ ᱜᱮ ᱯᱩᱴᱠᱤ ᱦᱤᱞᱤ ᱞᱟᱹᱭ ᱢᱮ᱾ ᱦᱮᱸ᱾ ᱦᱮᱸ? ᱦᱮᱸ᱾ ᱡᱟᱣ ᱫᱚ, ᱦᱮᱸ᱾ ᱡᱟᱣ ᱫᱚ ᱴᱷᱟᱹᱠᱩᱨ ᱡᱟᱦᱟᱸ ᱛᱤᱥ ᱜᱮᱠᱚ ᱦᱮᱡ ᱟᱠᱟᱱᱟ, ᱡᱟᱦᱟᱸ ᱛᱤᱥ ᱜᱮᱠᱚ ᱦᱮᱡ ᱟᱠᱟᱱᱟ, ᱟᱞᱮ ᱚᱲᱟᱜ ᱥᱮᱱ ᱛᱮᱠᱚ ᱯᱟᱨᱚᱢ ᱟᱠᱟᱱᱟ᱾ ᱦᱳᱭ, ᱦᱮᱸ? ᱦᱳᱭ᱾ ᱢᱟᱫ ᱫᱟᱨᱮ ᱵᱟᱨᱭᱟ ᱜᱟᱱ ᱠᱚ ᱜᱚᱦᱚᱲ ᱛᱟᱨᱟᱭᱟ, ᱤᱱᱟᱹ ᱯᱚᱨᱮ ᱠᱟᱭᱨᱟ ᱫᱟᱨᱮ ᱢᱤᱫᱴᱟᱝ ᱜᱟᱱ ᱠᱚ ᱡᱚᱢ ᱛᱟᱨᱟᱭᱟ᱾ ᱦᱳᱭ, ᱦᱳᱭ᱾ ᱤᱱᱟᱹ ᱯᱚᱨᱮ ᱢᱤᱫ ᱫᱷᱟᱣ ᱠᱚ ᱠᱷᱩᱵ ᱡᱳᱨ ᱛᱮᱠᱚ ᱵᱷᱚᱜᱨᱟᱜᱼᱟ᱾ ᱦᱮᱸ? ᱦᱳᱭ, ᱦᱳᱭ᱾ ᱟᱠᱚᱣᱟᱜ ᱢᱟ ᱚᱠᱟ ᱞᱮᱠᱟ, ᱚᱠᱟ ᱞᱮᱠᱟ ᱛᱟᱨ ᱚᱱᱮ ᱚᱱᱠᱟ ᱡᱟᱭᱦᱳᱠ, ᱵᱟᱹᱧ ᱜᱟᱱ ᱫᱟᱲᱮᱭᱟᱜ ᱠᱟᱱᱟ᱾ ᱤᱱᱟᱹ ᱛᱟᱭᱚᱢ ᱠᱚ ᱩᱴᱷᱟᱹᱜᱼᱟ᱾ ᱦᱳᱭ᱾ ᱢᱮᱱᱫᱚ ᱤᱱᱟᱹ ᱥᱟᱰᱮ ᱛᱮᱜᱮ ᱟᱞᱮ ᱫᱚᱞᱮ ᱮᱵᱷᱮᱱ ᱪᱟᱵᱟᱜᱼᱟ᱾ ᱟᱨ ᱵᱟ ᱪᱮᱛᱟ? ᱦᱮᱸ᱾ ᱦᱳᱭ᱾ ᱦᱚᱞᱟ ᱩᱱᱤ ᱠᱟᱠᱲᱟᱭ ᱢᱤᱛᱟᱹᱧ ᱠᱟᱱᱟᱭ, ᱦᱚᱞᱟ ᱧᱤᱫᱟᱹ ᱠᱚ ᱦᱮᱡ ᱞᱮᱱᱟ, ᱟᱯᱮᱭᱟᱜ ᱵᱟᱹᱫᱽ ᱨᱮᱠᱚ ᱜᱷᱚᱞᱴᱟᱣ ᱟᱠᱟᱱᱟ, ᱦᱮᱸ᱾ ᱤᱱᱟᱹ ᱛᱟᱭᱚᱢ ᱟᱯᱮᱭᱟᱜ ᱠᱩᱞᱦᱤ ᱥᱮᱱ ᱛᱮᱠᱚ ᱩᱴᱷᱟᱹᱣ ᱟᱠᱟᱱᱟ᱾ ᱦᱮᱸ᱾ ᱠᱷᱟᱲᱭᱟᱭ ᱯᱟᱨᱚᱢᱚᱜᱼᱟᱭ, ᱦᱟᱹᱛᱤᱭᱟᱜ ᱢᱟᱹᱞᱩᱢ ᱜᱮ ᱵᱟᱹᱱᱩᱜ᱾ ᱵᱟᱝᱟ, ᱵᱷᱩᱞᱤᱧ ᱞᱟᱹᱭ ᱠᱮᱜᱼᱟ ᱥᱮ ᱴᱷᱤᱠ? ᱚᱱᱠᱟ ᱫᱚ ᱵᱟᱝᱟ᱾ ᱟᱫᱚ? ᱠᱷᱟᱲᱭᱟ ᱚᱲᱟᱜ ᱨᱮ ᱦᱟᱹᱛᱤ ᱵᱚᱞᱚᱭᱮᱱᱟᱭ, ᱢᱟᱹᱞᱩᱢ ᱵᱟᱹᱱᱩᱜ᱾ ᱳᱦᱳ᱾ ᱚᱱᱟ ᱦᱚᱸ ᱵᱟᱭ ᱵᱟᱲᱟᱭᱟ᱾ ᱤᱧ ᱫᱚ ᱮᱴᱟᱜ ᱤᱧ ᱞᱟᱹᱭ ᱠᱮᱜᱼᱟ᱾ ᱟᱨ ᱵᱟᱝ᱾ ᱦᱳᱭ, ᱠᱷᱟᱲᱭᱟ ᱚᱲᱟᱜ ᱨᱮ ᱦᱟᱹᱛᱤ ᱵᱚᱞᱚᱭᱮᱱᱟᱭ, ᱢᱟᱹᱞᱩᱢ ᱜᱮ ᱵᱟᱹᱱᱩᱜ᱾ ᱱᱚᱣᱟ ᱫᱚ ᱪᱤᱠᱟᱹᱛᱮ ᱦᱩᱭᱩᱜᱼᱟ? ᱵᱟᱭ ᱦᱩᱭ ᱫᱟᱲᱮᱭᱟᱜᱼᱟ᱾ ᱚᱱᱮ ᱡᱮ ᱠᱚ ᱜᱷᱚᱞᱴᱟᱣ ᱟᱠᱟᱱᱟᱭ, ᱞᱟᱹᱭ ᱠᱮᱫ ᱫᱚᱭ ᱠᱟᱠᱲᱟ ᱟᱯᱮᱭᱟᱜ ᱵᱟᱹᱫᱽ ᱨᱮ, ᱚᱱᱟ ᱠᱷᱟᱹᱛᱤᱨ ᱟᱞᱮᱭᱟᱜ ᱵᱟᱹᱫᱽ ᱨᱮ ᱦᱮᱡ ᱠᱟᱛᱮ ᱚᱱᱟ ᱜᱷᱚᱞᱴᱟᱣ ᱤᱧ ᱧᱮᱞᱮᱜᱼᱟ᱾ ᱡᱩᱫᱤ ᱥᱟᱹᱨᱤ ᱜᱮᱠᱚ ᱜᱷᱚᱞᱴᱟᱣ ᱠᱚᱜᱼᱟ, ᱛᱚᱵᱮᱧ ᱞᱟᱹᱭ ᱠᱟᱣᱫᱮᱭᱟ 100 ᱴᱟᱠᱟᱧ ᱮᱢᱟ᱾ ᱟᱨ ᱡᱩᱫᱤ ᱜᱷᱚᱞᱴᱟᱣ ᱪᱤᱠᱷᱱᱟᱹ ᱵᱟᱹᱧ ᱧᱟᱢ ᱞᱮᱜᱼᱟ, ᱛᱚᱵᱮ ᱫᱚ ᱥᱟᱢᱵᱲᱟᱜ ᱢᱮ, 200 ᱴᱟᱠᱟᱧ ᱟᱹᱫᱟᱹᱭ᱾ ᱦᱮᱸ, 100 ᱵᱚᱫᱚᱞ 200᱾ 200, ᱚᱱᱟ ᱠᱷᱟᱹᱛᱤᱨ ᱤᱧ ᱵᱟᱵᱟᱨᱮ᱾ ᱢᱟᱥᱮ, ᱢᱟᱥᱮ, ᱟᱢ ᱜᱮ ᱯᱩᱴᱠᱤ ᱦᱤᱞᱤ ᱞᱟᱹᱭ ᱢᱮ᱾ ᱪᱮᱫ ᱥᱟᱹᱨᱤ ᱜᱮ ᱴᱷᱟᱹᱠᱩᱨ ᱠᱚ ᱦᱮᱡ ᱞᱮᱱᱟ? ᱥᱟᱹᱨᱤ ᱜᱮ ᱵᱟ ᱪᱮᱛᱟ᱾ ᱥᱟᱹᱨᱤ ᱜᱮ? ᱴᱮᱢᱵᱚᱜ ᱫᱚ ᱠᱷᱟᱹᱞᱤ ᱵᱟᱢ ᱵᱟᱲᱟᱭᱟ? ᱟᱢ ᱫᱚ ᱵᱟᱢ ᱮᱵᱷᱮᱱ ᱟᱠᱟᱱ ᱜᱮᱭᱟ᱾ ᱮᱵᱷᱮᱱ ᱢᱮᱱ ᱫᱚ ᱦᱚᱞᱟ ᱢᱟ 12ᱴᱟ ᱧᱤᱫᱟᱹ ᱢᱟ ᱤᱧ ᱢᱟ ᱯᱷᱤᱞᱢ ᱤᱧ ᱧᱮᱞᱮᱫ ᱛᱟᱦᱮᱸᱫ᱾ ᱟᱢ ᱫᱚ ᱚᱱᱟ ᱯᱷᱤᱞᱢ ᱜᱮ ᱧᱮᱞ ᱢᱮ᱾ ᱟᱢ ᱚᱲᱟᱜ ᱥᱮᱫ ᱞᱮᱠᱟ ᱛᱮᱠᱚ ᱪᱟᱞᱟᱣᱮᱱᱟ, ᱟᱢ ᱫᱚ ᱵᱟᱢ ᱴᱷᱤᱠᱟᱹᱭᱮᱱᱟ᱾ ᱚᱲᱟᱜ ᱥᱮᱱ ᱛᱮ? ᱟᱨ ᱵᱟ ᱪᱮᱛᱟ᱾ ᱚᱱᱟ ᱵᱟᱹᱫᱽ ᱥᱮᱫ ᱞᱮᱠᱟ ᱛᱮᱦᱚᱸ ᱠᱚ ᱞᱮᱵᱮᱫ ᱤᱫᱤᱭᱟᱠᱟᱜᱼᱟ᱾ ᱮ ᱦᱮ, ᱡᱩᱫᱤ ᱤᱧᱤᱧ ᱚᱰᱚᱠ ᱠᱚᱜᱼᱟ ᱵᱟᱦᱨᱮ ᱡᱚᱝ ᱠᱚ, ᱛᱚᱵᱮ ᱢᱟᱠᱚ ᱞᱮᱵᱮᱫ ᱥᱟᱲᱟᱝ ᱤᱫᱤ ᱠᱤᱧ᱾ ᱟᱨ ᱵᱟ ᱪᱮᱛᱟ᱾ ᱦᱮᱸ? ᱟᱫᱚ ᱟᱢ ᱫᱚ ᱵᱟᱢ ᱵᱟᱲᱟᱭᱟ᱾ ᱛᱚᱵᱮ ᱫᱚ ᱱᱚᱣᱟ ᱜᱷᱚᱞᱴᱟᱣᱟᱜ ᱪᱤᱠᱷᱱᱟᱹ ᱫᱚ ᱚᱠᱟᱭᱮᱱᱟ? ᱟᱪᱪᱷᱟ, ᱛᱮᱦᱮᱧ ᱟᱢ ᱵᱟᱵᱟ ᱴᱨᱟᱠᱴᱚᱨ ᱛᱮ ᱥᱤ ᱦᱚᱪᱚ ᱠᱮᱜᱼᱟᱭ, ᱦᱮᱸ᱾ ᱚᱱᱟ ᱪᱤᱠᱷᱱᱟᱹ ᱫᱚ ᱛᱟᱦᱮᱱᱟ? ᱮ ᱵᱟᱯ ᱨᱮ, ᱯᱩᱴᱠᱤ ᱦᱤᱞᱤ, ᱥᱟᱹᱨᱤ ᱠᱟᱛᱷᱟ ᱜᱮ, ᱤᱧ ᱫᱚ ᱚᱱᱟ ᱫᱚᱧ ᱧᱮᱞᱮᱜᱼᱟ, ᱜᱚᱴᱟ ᱵᱟᱹᱫᱽ ᱯᱮ ᱥᱤ ᱟᱠᱟᱜᱼᱟ᱾ ᱚᱱᱟ ᱫᱚᱧ ᱦᱤᱲᱤᱧ ᱠᱟᱜᱼᱟ᱾ ᱴᱨᱟᱠᱴᱚᱨ ᱛᱮᱞᱮ ᱥᱤ ᱦᱚᱪᱚ ᱠᱟᱜᱼᱟ, ᱟᱨᱦᱚᱸ ᱤᱧ ᱫᱚ ᱦᱟᱹᱛᱤ ᱜᱷᱚᱞᱴᱟᱣ ᱪᱤᱠᱷᱱᱟᱹᱧ ᱯᱟᱸᱡᱟᱭᱟ᱾ ᱚᱱᱟ ᱢᱟ ᱧᱤᱫᱟᱹ ᱨᱮ ᱛᱟᱦᱮᱸ ᱠᱟᱱᱟ, ᱥᱮᱛᱟᱜ ᱢᱟᱞᱮ ᱥᱤ ᱦᱚᱪᱚ ᱠᱮᱜᱼᱟ᱾ ᱟᱨ ᱵᱟᱝ ᱥᱮᱛᱟᱜ᱾ ᱤᱧ ᱫᱚ ᱱᱤᱛᱚᱜ ᱤᱧ ᱯᱟᱸᱡᱟᱭᱮᱜᱼᱟ᱾ ᱴᱮᱢ ᱠᱮ ᱴᱮᱢᱵᱚᱜ ᱫᱚ᱾ ᱴᱮᱢ ᱠᱮ ᱴᱮᱢᱵᱚᱜ ᱮ ᱢᱮᱛᱟᱫᱤᱧᱟ᱾ ᱦᱚᱸ, ᱡᱟᱦᱟᱸ ᱠᱟᱱ ᱜᱮ, ᱡᱟᱦᱟᱸ ᱠᱟᱱ ᱜᱮ, ᱮᱱᱛᱮ ᱨᱮᱦᱚᱸ ᱦᱤᱞᱤ ᱡᱟᱦᱟᱱᱟᱜ ᱜᱮᱢ ᱞᱟᱹᱭ ᱠᱮᱫ, ᱵᱩᱡᱷᱟᱹᱣ? ᱦᱮᱸ᱾ ᱯᱟᱹᱛᱭᱟᱹᱣ ᱫᱚ ᱵᱟᱝ ᱦᱮᱡ ᱟᱹᱧ ᱠᱟᱱ ᱜᱮᱭᱟ᱾ ᱮᱲᱟᱭ, ᱵᱟᱠᱷᱟᱡ ᱢᱟᱧ ᱮᱲᱟᱣ ᱦᱚᱪᱚᱜᱼᱟ ᱦᱟᱸᱜ 100 ᱴᱟᱠᱟ᱾ ᱦᱮᱸ, ᱪᱚᱴ ᱪᱟᱸᱫᱚ, ᱟᱢ ᱫᱚ ᱵᱟᱢ ᱴᱷᱤᱠᱟᱹᱭᱮᱫ ᱜᱮᱭᱟ᱾ ᱟᱢ ᱥᱟᱞᱟᱜ ᱫᱚ ᱵᱟᱹᱧ ᱫᱟᱲᱮᱭᱟᱜᱼᱟ ᱤᱧ ᱫᱚ᱾ ᱠᱷᱟᱹᱯᱟᱹᱨᱤ ᱦᱚᱸ ᱵᱟᱝ ᱤᱧ 200 ᱴᱟᱠᱟᱧ ᱞᱟᱹᱭ ᱠᱟᱣᱫᱮᱭᱟ, ᱤᱧᱤᱧ ᱦᱟᱛᱟᱣᱟ᱾ ᱤᱧ ᱡᱟᱦᱟᱸ ᱞᱮᱠᱟᱨᱮ ᱢᱤᱫᱴᱟᱝ ᱯᱨᱚᱢᱟᱬ ᱦᱩᱭᱟᱹᱧᱟ ᱡᱮ ᱵᱟᱠᱚ ᱦᱮᱡᱼᱟ ᱦᱟᱹᱛᱤ ᱫᱚ᱾ ᱦᱮᱡ ᱟᱠᱟᱱᱟ ᱠᱚ, ᱤᱧ ᱦᱚᱧ ᱞᱟᱹᱭ᱾ ᱵᱟᱠᱚ ᱦᱮᱡᱼᱟ᱾ ᱟᱢ ᱥᱟᱞᱟᱜ ᱫᱚ ᱤᱧ ᱫᱚ ᱵᱟᱹᱧ ᱫᱟᱲᱮᱭᱟᱜᱼᱟ, ᱴᱮᱢᱵᱚᱜ᱾ ᱵᱟᱠᱚ ᱦᱮᱡᱼᱟ᱾ ᱚᱲᱟᱜ ᱨᱮᱱᱟᱜ ᱠᱟᱹᱢᱤ ᱠᱟᱡᱽ ᱠᱚᱧ ᱧᱮᱞ ᱛᱤᱧᱟ᱾ ᱥᱟᱹᱨᱤᱧ ᱞᱟᱹᱭᱮᱜᱼᱟ, ᱵᱟᱠᱚ ᱦᱮᱡ᱾ ᱪᱷᱤ, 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 ᱪᱷᱤ᱾ ᱦᱟᱯᱮᱧ ᱪᱟᱞᱟᱣ ᱞᱮᱱ ᱞᱮᱜᱮ᱾ ᱱᱩᱭ ᱥᱟᱞᱟᱜ ᱡᱩᱠᱛᱤ ᱟᱛᱮ ᱫᱚ ᱤᱧᱟᱹᱜ ᱵᱚᱦᱚᱜ ᱦᱚᱸ ᱵᱟᱹᱧ ᱠᱷᱟᱨᱟᱯ ᱤᱧᱟ, ᱦᱮᱸ? ᱮ ᱯᱩᱴᱠᱤ ᱦᱤᱞᱤ, ᱮᱜᱮᱨ ᱦᱚᱴᱚ ᱠᱟᱫᱤᱧ ᱛᱮ ᱩᱴᱷᱟᱹᱭᱤᱧᱟ᱾ ᱥᱟᱹᱨᱤ ᱜᱮᱠᱚ ᱦᱮᱡᱼᱟ? ᱦᱮᱡ ᱞᱮᱱᱟ ᱠᱚ ᱪᱮᱫ ᱪᱚ? ᱵᱟᱝᱟ, ᱮᱲᱮ ᱡᱟᱦᱟᱱᱟᱜ ᱜᱮ ᱞᱟᱹᱭ ᱦᱩᱭᱤᱧᱟ, ᱵᱟᱠᱷᱟᱡ ᱦᱟᱸᱜ 100 ᱴᱟᱠᱟᱭ ᱮᱲᱮᱭᱤᱧᱟ᱾ ᱤᱧ ᱟᱡ 200 ᱴᱟᱠᱟ ᱮᱲᱟᱣ ᱛᱮ ᱦᱩᱭᱤᱧᱟ᱾ ᱦᱟᱯᱮᱧ ᱪᱟᱞᱟᱣ ᱞᱮᱱ ᱜᱮ᱾ Oh no! Oh no! ᱮ ᱦᱤᱞᱤ, ᱮ ᱯᱩᱴᱠᱤ᱾ ᱯᱩᱴᱠᱤ ᱦᱤᱞᱤ, ᱟᱲᱟᱜ ᱠᱟᱹᱧ ᱢᱮ, ᱤᱧ ᱫᱚ ᱥᱮᱱ ᱦᱚᱪᱚᱧ ᱢᱮ, ᱟᱲᱟᱜ ᱠᱟᱹᱧ ᱢᱮ᱾ ᱮ ᱴᱮᱢᱵᱚ, ᱮ ᱚᱠᱟᱛᱮᱢ ᱪᱟᱞᱟᱜ ᱠᱟᱱᱟ? ᱦᱮᱸ? ᱚᱠᱟᱛᱮᱢ ᱪᱟᱞᱟᱜ ᱠᱟᱱᱟ? ᱚᱠᱟᱛᱤᱧ ᱥᱮᱱᱚᱜ ᱠᱟᱱᱟ? ᱦᱮᱸ? ᱤᱧ ᱫᱚ ᱥᱮᱱ ᱦᱚᱪᱚᱧ ᱢᱮ, ᱥᱮᱱ ᱦᱚᱪᱚᱧ ᱢᱮ᱾ ᱠᱟᱛᱷᱟ ᱟᱸᱡᱚᱢ ᱛᱤᱧ ᱢᱮ, ᱚᱠᱟᱛᱮᱢ ᱪᱟᱞᱟᱜ ᱠᱟᱱᱟ? ᱚᱠᱟᱛᱤᱧ ᱥᱮᱱᱚᱜ ᱠᱟᱱᱟ? ᱦᱮᱸ? ᱞᱟᱹᱭᱟᱹᱧ ᱡᱩᱫᱤ ᱱᱚᱰᱮ ᱫᱚᱢ ᱜᱷᱚᱞᱴᱟᱣ ᱩᱛᱟᱹᱨᱚᱜᱼᱟ᱾ ᱜᱷᱚᱞᱴᱟᱜ ᱟᱹᱧ? ᱦᱮᱸ᱾ ᱪᱮᱫ ᱠᱟᱛᱷᱟ ᱛᱚ ᱞᱟᱹᱭ ᱢᱮ᱾ ᱞᱟᱹᱭᱟᱹᱧ᱾ ᱦᱳᱭ᱾ ᱚᱱᱮ ᱮᱱᱟᱝ᱾ ᱦᱮᱸ, ᱥᱮᱛᱟᱜ᱾ ᱦᱮᱸ, ᱥᱮᱛᱟᱜ ᱵᱮᱲᱟ᱾ ᱦᱮᱸ᱾ ᱥᱮᱛᱟᱜ ᱵᱮᱲᱟ ᱚᱱᱮ ᱞᱟᱝ ᱨᱚᱯᱚᱲᱮᱱ ᱫᱚ ᱵᱟᱹᱫᱽ ᱨᱮ᱾ ᱦᱮᱸ᱾ ᱪᱮᱫ ᱞᱟᱝ ᱨᱚᱯᱚᱲᱮᱱᱟ? ᱦᱟᱹᱛᱤ ᱠᱟᱛᱷᱟ᱾ ᱡᱮ ᱦᱟᱹᱛᱤ ᱠᱚ ᱦᱮᱡ ᱞᱮᱱᱟ, ᱦᱮᱸ᱾ ᱤᱧ ᱵᱟᱹᱧ ᱯᱟᱹᱛᱭᱟᱹᱜ ᱠᱟᱱ ᱛᱟᱦᱮᱸᱫ᱾ ᱦᱮᱸ, ᱦᱮᱸ? ᱚᱸᱰᱮ ᱴᱨᱟᱠᱴᱚᱨ ᱛᱮᱠᱚ ᱥᱤ ᱠᱟᱜᱼᱟ᱾ ᱦᱮᱸ᱾ ᱤᱧ ᱵᱟᱵᱟᱭ ᱥᱤ ᱦᱚᱪᱚ ᱠᱟᱜᱼᱟ᱾ ᱦᱮᱸ᱾ ᱚᱱᱟ ᱠᱷᱟᱹᱛᱤᱨ ᱯᱟᱸᱡᱟ ᱵᱟᱹᱱᱩᱜᱼᱟ᱾ ᱦᱮᱸ᱾ ᱟᱫᱚ ᱡᱚᱠᱷᱚᱱ ᱚᱲᱟᱜ ᱤᱧ ᱪᱟᱞᱟᱜ ᱠᱟᱱ ᱛᱟᱦᱮᱸᱫ, ᱚᱲᱟᱜ ᱡᱚᱠᱷᱚᱱᱤᱧ ᱥᱮᱴᱮᱨ ᱟᱠᱟᱱᱟ, ᱦᱮᱸ᱾ ᱟᱞᱮᱭᱟᱜ ᱠᱩᱞᱦᱤ ᱨᱮ, ᱦᱮᱸ᱾ ᱚᱱᱟ ᱴᱟᱹᱴᱤ ᱫᱩᱣᱟᱹᱨ ᱥᱩᱨ ᱨᱮ, ᱦᱮᱸ, ᱢᱟᱨᱟᱝ ᱴᱷᱟᱹᱠᱩᱨ ᱛᱤᱸᱜᱩ ᱟᱠᱟᱱᱟᱭ᱾ ᱤᱧᱤᱧ ᱴᱷᱤᱠᱟᱹ ᱠᱮᱜᱼᱟ, ᱢᱮᱱᱫᱚ ᱚᱱᱮ ᱡᱮ ᱵᱟᱹᱧ ᱯᱟᱹᱛᱭᱟᱹᱜ ᱠᱟᱱ ᱛᱟᱦᱮᱸᱫ, ᱚᱱᱟ ᱠᱷᱟᱹᱛᱤᱨ ᱩᱱᱤ ᱴᱷᱟᱹᱠᱩᱨ ᱫᱚ ᱨᱟᱹᱜᱤ ᱛᱮ ᱯᱟᱹᱛᱭᱟᱹᱣ ᱦᱚᱪᱚ ᱵᱟᱠᱷᱨᱟ ᱦᱮᱡ ᱠᱟᱛᱮ ᱯᱩᱨᱟᱹ ᱴᱟᱹᱴᱤ ᱫᱩᱣᱟᱹᱨ ᱢᱟᱲᱟᱝ ᱨᱮ ᱛᱤᱸᱜᱩ ᱟᱠᱟᱱᱟᱭ᱾ ᱩᱱᱤ ᱧᱮᱞᱛᱮ ᱤᱧ ᱢᱟ ᱟᱸᱫᱷᱟᱜ ᱛᱟᱣᱟᱜ ᱠᱟᱛᱮ ᱜᱚᱲᱛᱚ ᱛᱮ ᱤᱧ ᱫᱟᱹᱲ ᱠᱟᱜᱼᱟ᱾ ᱮ ᱴᱮᱢᱵᱚ, ᱦᱮᱸ? ᱩᱱᱤ ᱫᱚ ᱟᱹᱥᱩᱞ ᱦᱟᱹᱛᱤ ᱠᱟᱱᱟᱭ᱾ ᱟᱹᱥᱩᱞ ᱦᱟᱹᱛᱤ? ᱟᱢ ᱫᱚ ᱪᱮᱫ ᱪᱤᱱᱦᱟᱹ ᱟᱡᱟᱜ ᱢᱮᱫ ᱦᱟᱸ ᱠᱚᱭᱚᱜ ᱟᱛᱮ ᱜᱮᱢ ᱫᱟᱹᱲ ᱟᱠᱟᱜᱼᱟ ᱵᱟᱥᱮ? ᱟᱹᱥᱩᱞ ᱦᱟᱹᱛᱤ? ᱟᱨ ᱵᱟ ᱪᱮᱛᱟ ᱚᱲᱟᱜ ᱛᱮ ᱚᱱᱮ ᱟᱹᱛᱩ ᱟᱹᱛᱩ ᱠᱚ ᱟᱹᱥᱩᱞ ᱠᱚᱫᱚ ᱚᱱᱮ ᱩᱱᱠᱩ᱾ ᱟᱹᱛᱩ ᱟᱹᱛᱩ ᱠᱚ ᱟᱹᱥᱩᱞ ᱠᱚᱣᱟ? ᱟᱥᱮᱱ, ᱟᱥᱮᱱ᱾ ᱟᱥᱮᱱ ᱠᱚᱣᱟ ᱠᱚ? ᱦᱳᱭ᱾ ᱢᱟᱱᱮ ᱦᱟᱹᱛᱤ ᱠᱟᱱ ᱜᱮᱭᱟᱭ ᱥᱮ? ᱦᱟᱹᱛᱤ ᱫᱚ ᱦᱟᱹᱛᱤ ᱠᱟᱱ ᱜᱮᱭᱟ, ᱩᱱᱤ ᱫᱚ ᱵᱟᱭ ᱞᱟᱜᱟᱜᱼᱟ ᱦᱚᱲ ᱥᱟᱞᱟᱜ ᱫᱚ᱾ ᱵᱟᱠᱚ ᱛᱟᱦᱮᱸ? ᱟᱠᱚᱨᱮᱱ ᱢᱟᱹᱞᱤᱠ ᱢᱮᱱᱟᱜ ᱠᱚᱣᱟ, ᱩᱱᱤ ᱢᱟᱱᱮ ᱪᱮᱫ ᱜᱮ, ᱩᱱᱤ ᱢᱟᱹᱞᱤᱠ ᱪᱮᱫ ᱜᱮ ᱞᱟᱹᱭᱟ, ᱩᱱᱤ ᱢᱟᱱᱮ ᱚᱱᱟ ᱜᱮ ᱟᱸᱡᱚᱢᱟ᱾ ᱯᱮ ᱫᱷᱟᱣ ᱜᱟᱱᱮᱢ ᱛᱷᱟᱯᱟᱭ ᱨᱮᱦᱚᱸ ᱪᱮᱫ ᱦᱚᱸ ᱵᱟᱭ ᱞᱟᱹᱭᱟ᱾ ᱛᱷᱟᱯᱟ ᱫᱚ ᱵᱟᱝᱟ, ᱚᱱᱟ ᱫᱚ ᱨᱟᱹᱜᱤ ᱮᱢᱟᱱᱚᱜ ᱜᱮ ᱪᱚᱝ᱾ ᱚ, ᱢᱮᱱᱫᱚ ᱩᱱᱠᱩ ᱫᱚ ᱵᱟᱠᱚ ᱛᱟᱯᱟᱢᱟ? ᱵᱟᱠᱚ ᱞᱟᱜᱟᱜᱼᱟ ᱦᱚᱲ ᱥᱟᱞᱟᱜ᱾ ᱢᱟᱹᱞᱤᱠ ᱜᱮ ᱢᱮᱱᱟᱜ ᱠᱚ ᱛᱟᱠᱚᱣᱟ᱾ ᱦᱳᱭ᱾ ᱦᱮᱸ? ᱟᱨ ᱪᱮᱛᱟᱱᱮᱢ ᱠᱚᱭᱚᱜ ᱞᱮᱫ ᱛᱟᱭᱟ, ᱵᱚᱥᱛᱟ ᱠᱚᱠᱚ ᱞᱟᱫᱮ ᱠᱟᱫᱟ, ᱩᱱᱤ ᱫᱚ ᱦᱩᱲᱩ ᱠᱚᱧ ᱮᱢᱟᱫ ᱫᱮ ᱯᱟᱨᱟ᱾ ᱟᱢ ᱦᱚᱸᱢ ᱮᱢ ᱠᱟᱣ? ᱟᱫᱚ ᱟᱞᱮ ᱪᱷᱟᱴᱠᱟ ᱥᱮᱫ ᱞᱮᱠᱟ ᱛᱮᱠᱚ ᱟᱥᱮᱱᱮ ᱠᱟᱱ ᱛᱟᱦᱮᱸᱫ ᱫᱚ᱾ ᱟᱨᱮᱢ ᱪᱤᱠᱟᱹ ᱠᱮᱫᱟ? ᱟᱨ ᱪᱤᱠᱟᱹ, ᱚᱱᱮ ᱥᱤᱸᱫᱩᱨ ᱡᱮ ᱠᱚ ᱡᱚᱫ ᱟᱠᱟᱫᱮᱭᱟ᱾ ᱯᱩᱨᱟᱹ ᱡᱚᱴᱮᱫ ᱠᱮᱫᱮᱭᱟ? ᱟᱨ ᱵᱟ ᱪᱮᱛᱟ᱾ ᱦᱟᱹᱛᱤ? ᱦᱳᱭ᱾ ᱛᱟᱯᱚᱨᱮ ᱟᱨᱮᱢ ᱪᱤᱠᱟᱹ ᱠᱮᱫᱟ? ᱟᱫᱚ ᱪᱤᱠᱟᱹ ᱦᱚᱸ ᱵᱟᱝᱟ, ᱦᱩᱲᱩᱧ ᱮᱢᱟᱫ ᱠᱚᱛᱮ, ᱵᱟᱨ ᱡᱚᱠᱷᱟ ᱜᱮᱠᱚ ᱛᱟᱯᱟᱜᱟᱜ ᱫᱮᱭᱟ, ᱟᱫᱚ ᱠᱚ ᱫᱚᱦᱚ ᱟᱱᱟ ᱵᱚᱥᱛᱟ ᱨᱮ, ᱤᱱᱟᱹ ᱢᱟᱱᱮ ᱯᱚᱨᱮ ᱟᱯᱮ ᱚᱲᱟᱜ ᱥᱮᱱ ᱠᱚ ᱤᱫᱤ ᱠᱮᱫᱮᱭᱟ᱾ ᱱᱚᱝᱠᱟᱢ ᱛᱟᱯᱟᱜ ᱫᱮᱭᱟ? ᱟᱨ ᱵᱟ ᱪᱮᱛᱟ᱾ ᱯᱩᱨᱟᱹ ᱥᱩᱨ ᱠᱷᱚᱱ? ᱩᱱᱤ ᱫᱚ ᱵᱟᱭ ᱵᱚᱛᱚᱨᱟ᱾ ᱱᱚᱝᱠᱟᱢ ᱡᱚᱴᱮᱫ ᱠᱮᱫᱮᱭᱟ? ᱦᱳᱭ᱾ ᱮ ᱵᱟᱯ ᱨᱮ, ᱩᱱᱤ ᱫᱚ ᱛᱚᱵᱮ ᱟᱹᱥᱩᱞ ᱦᱟᱹᱛᱤ ᱠᱟᱱᱟ? ᱦᱳᱭ᱾ ᱤᱧᱤᱧ ᱞᱟᱹᱭᱮᱜᱼᱟ, ᱩᱱᱤ ᱦᱟᱹᱛᱤ ᱜᱮ, ᱩᱱᱠᱩ ᱵᱤᱨ ᱦᱟᱹᱛᱤ ᱜᱮ, ᱵᱩᱡᱷᱟᱹᱣ᱾ ᱧᱮᱞ ᱛᱤᱧ ᱫᱟᱹᱲ ᱠᱮᱫᱟ, ᱪᱮᱛᱟᱱ ᱫᱚ ᱛᱤᱱᱨᱮᱢ ᱠᱚᱭᱚᱜᱟ, ᱤᱧ ᱢᱟ ᱡᱟᱸᱜᱟ ᱟᱨ ᱥᱩᱸᱰ ᱧᱮᱞ ᱛᱮᱜᱤᱧ ᱫᱟᱹᱲ ᱠᱮᱜᱼᱟ᱾ ᱟᱢ ᱫᱚ ᱮᱱᱟᱢ ᱵᱟᱢ ᱯᱟᱹᱛᱭᱟᱹᱜ ᱠᱟᱱ ᱛᱟᱦᱮᱸᱫ, ᱚᱱᱟ ᱛᱮᱜᱮ ᱯᱟᱪᱮ ᱧᱮᱞᱛᱮ ᱥᱚᱛᱚ ᱥᱚᱛᱚᱢ ᱵᱩᱡᱷᱟᱹᱣ ᱟᱠᱟᱜᱼᱟ᱾ ᱱᱤᱛ ᱮᱱᱟ, ᱠᱟᱹᱴᱤᱡ ᱟᱨᱟᱢᱤᱧ ᱵᱩᱡᱷᱟᱹᱣ ᱠᱟᱜᱼᱟ ᱦᱳ, ᱩᱱᱤ ᱫᱚ ᱟᱹᱥᱩᱞ ᱦᱟᱹᱛᱤ ᱠᱟᱱᱟᱭ᱾ ᱟᱨ ᱵᱟ ᱪᱮᱛᱟ᱾ ᱛᱚᱵᱮ ᱫᱚ ᱵᱟᱭ ᱞᱟᱜᱟᱜᱼᱟ ᱩᱱᱤ ᱫᱚ᱾ ᱵᱟᱝᱟ᱾ ᱛᱚ ᱤᱧ ᱵᱟᱠᱷᱨᱟ ᱫᱚ ᱵᱟᱭ ᱦᱮᱡ ᱟᱠᱟᱱᱟ᱾ ᱵᱟᱝᱟ᱾ ᱩᱱᱤ ᱫᱚᱠᱚ ᱟᱥᱮᱱᱮ ᱠᱟᱱᱟ᱾ ᱦᱳᱭ᱾ ᱫᱚ ᱠᱷᱟᱹᱞᱤ ᱱᱟᱜ ᱛᱤᱧ ᱫᱟᱹᱲ ᱟᱹᱰᱤ ᱦᱚᱭ ᱫᱟᱜ ᱞᱮᱠᱟᱢ ᱫᱟᱹᱲ ᱟᱠᱟᱜᱼᱟ᱾ ᱦᱚᱭ ᱫᱟᱜ ᱨᱮ ᱛᱮᱦᱮᱧ ᱫᱚ ᱵᱟᱹᱧ ᱦᱮᱡ ᱠᱚᱜᱼᱟ ᱚᱲᱟᱜ ᱛᱮᱫᱚ ᱦᱩᱱᱟᱹᱝ᱾ ᱦᱮᱸ᱾ ᱥᱤᱫᱷᱟᱹᱧ ᱩᱴᱷᱟᱹᱣ ᱠᱚᱜᱼᱟ ᱢᱟᱢᱚ ᱛᱟᱠᱚ ᱚᱲᱟᱜ ᱥᱮᱱ᱾ ᱚ ᱦᱚᱸ᱾ ᱵᱷᱟᱹᱜᱤᱢ ᱞᱟᱹᱭᱟᱫᱤᱧᱟ ᱯᱩᱴᱠᱤ ᱦᱤᱞᱤ, ᱱᱤᱛ ᱫᱩᱧ ᱵᱟᱰᱟᱭ ᱠᱮᱜᱼᱟ᱾ ᱟᱢ ᱥᱟᱞᱟᱜ ᱫᱚ ᱵᱟᱢ ᱫᱟᱲᱮᱭᱟᱜᱼᱟ᱾ ᱦᱟᱯᱮᱧ ᱪᱟᱞᱟᱣ ᱞᱮᱱ ᱜᱮ ᱚᱲᱟᱜ᱾ ᱪᱟᱞᱟᱜ ᱢᱮ ᱫᱩ᱾ ᱪᱟᱞᱟᱜ ᱢᱮ᱾ ᱵᱟᱯ ᱨᱮ, ᱵᱟᱯ ᱨᱮ᱾ ᱫᱚᱢᱮᱢ ᱵᱚᱛᱚᱨ ᱠᱟᱱᱟ ᱥᱮ? ᱟᱹᱰᱤ ᱡᱳᱨᱤᱧ ᱵᱚᱛᱚᱨ ᱞᱮᱱᱟ᱾ ᱪᱚᱞᱚ ᱚᱱᱛᱮ ᱜᱮ ᱤᱧ ᱦᱚᱧ ᱥᱮᱱᱚᱜᱼᱟ᱾ ᱫᱮᱞᱟ, ᱫᱮᱞᱟ, ᱦᱤᱡᱩᱜ ᱢᱮ᱾ ᱮ ᱵᱟᱯ ᱨᱮ᱾ ᱟᱹᱥᱩᱞ ᱦᱟᱹᱛᱤ ᱵᱮᱯᱟᱨ ᱠᱟᱱᱟ ᱱᱚᱣᱟ ᱫᱚ, ᱟᱹᱥᱩᱞ ᱦᱟᱹᱛᱤ ᱵᱮᱯᱟᱨ᱾